ᱥᱟᱱᱛᱟᱞᱤ ᱥᱟᱭᱤᱴ ᱵᱤᱸᱰᱟᱹ ᱮᱰᱩ ᱯᱟᱨ ᱪᱮᱱᱮᱞ ᱠᱷᱚᱱ ᱥᱟᱱᱟᱢ ᱢᱟᱹᱭ ᱵᱟᱹᱵᱩ ᱛᱟᱠᱚ, ᱢᱮᱱᱫᱚ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱡᱮ ᱳᱭᱮᱥᱴ ᱵᱮᱝᱜᱚᱞ, ᱱᱚᱰᱮ ᱵᱚᱱ ᱧᱮᱞ ᱮᱫᱟ West Bengal Council of Higher Secondary Education, syllabus for class 11 and 12, subject Santali, class 11, semester 1᱾ ᱱᱚᱰᱮ ᱧᱮᱞᱚᱜ ᱯᱷᱩᱞ ᱢᱟᱨᱠᱥ 40, ᱠᱚᱱᱴᱟᱠᱴ ᱟᱣᱟᱨᱥ 100, ᱠᱳᱨᱥ ᱠᱳᱰ ᱛᱷᱤᱭᱳᱨᱤ᱾ ᱱᱚᱣᱟ ᱫᱚᱵᱚᱱ ᱧᱮᱞ ᱧᱟᱢ ᱮᱫᱟ, ᱡᱟᱦᱟᱸ ᱫᱚ ᱱᱤᱭᱟᱹ ᱫᱷᱟᱣ ᱠᱷᱚᱱᱟᱜ ᱜᱮ ᱯᱳᱭᱞᱳ ᱥᱮᱢᱤᱥᱴᱟᱨ ᱥᱤᱥᱴᱮᱢ ᱛᱮ ᱡᱟᱦᱟᱸ 11 ᱮᱱᱰ 12 ᱪᱟᱱᱟᱪ ᱨᱮᱱᱟᱜ, ᱦᱮᱸ, ᱛᱚ ᱥᱮᱢᱤᱥᱴᱟᱨ ᱥᱤᱥᱴᱮᱢ ᱮᱛᱚᱦᱚᱵᱚᱜ ᱠᱟᱱᱟ᱾ ᱟᱨ ᱱᱤᱭᱟᱹ ᱫᱷᱟᱣ ᱡᱟᱦᱟᱸ ᱥᱮᱢᱤᱥᱴᱟᱨ ᱥᱤᱥᱴᱮᱢ ᱨᱮ ᱡᱟᱦᱟᱸ ᱠᱚ ᱢᱮᱱᱟᱜ ᱟᱠᱟᱫᱟ, ᱯᱟᱲᱦᱟᱣ ᱥᱟᱛᱟᱢ ᱠᱚ, ᱚᱱᱟ ᱠᱚᱵᱚᱱ ᱧᱮᱞᱟ᱾ ᱥᱮᱢᱤᱥᱴᱟᱨ 1 ᱨᱮ ᱪᱮᱫ ᱪᱮᱫ ᱢᱮᱱᱟᱜ ᱟᱠᱟᱫᱟ, ᱱᱚᱰᱮ ᱢᱮᱱᱟᱜ ᱟᱠᱟᱫᱟ, ᱡᱟᱦᱟᱸ ᱵᱚᱱ ᱧᱮᱞ ᱧᱟᱢ ᱫᱟᱲᱮᱭᱟᱜ ᱠᱟᱱᱟ᱾ ᱤᱭᱩᱱᱤᱴ 1 ᱨᱮ ᱯᱨᱳᱡᱽ ᱢᱮᱱᱟᱜ ᱟᱠᱟᱫᱟ, ᱛᱟᱨᱯᱚᱨᱮ ᱯᱨᱳᱡᱽ ᱨᱮ ᱪᱮᱫ ᱪᱮᱫ ᱢᱮᱱᱟᱜ ᱟᱠᱟᱫᱟ, ᱚᱱᱟ ᱠᱚᱵᱚᱱ ᱧᱮᱞᱟ, ᱦᱮᱸ ᱥᱮ᱾ ᱯᱨᱳᱡᱽ 1 ᱨᱮ ᱢᱮᱱᱟᱜ ᱟᱠᱟᱫᱟ, ᱰᱚᱢᱟᱱ ᱥᱮ ᱥᱚᱢᱤᱨᱟᱜ ᱪᱮᱫ ᱢᱮᱱᱟᱜ ᱟᱠᱟᱫᱟ, ᱥᱩᱠ ᱟᱨ ᱫᱩᱠ, ᱱᱚᱣᱟ ᱫᱚ ᱠᱤᱱᱛᱩ ᱞᱟᱦᱟ ᱫᱷᱟᱣ ᱛᱟᱦᱮᱸ ᱠᱟᱱᱟ, ᱱᱤᱭᱟᱹ ᱫᱷᱟᱣ ᱢᱮᱱᱟᱜ ᱟᱠᱟᱫᱟ᱾ 2 ᱨᱮ ᱢᱮᱱᱟᱜ ᱟᱠᱟᱫᱟ ᱡᱮ ᱜᱳᱢᱚᱥᱛᱟ ᱯᱨᱚᱥᱟᱫᱽ ᱥᱚᱨᱮᱱᱟᱜ ᱪᱮᱫ ᱢᱮᱱᱟᱜ ᱟᱠᱟᱫᱟ, ᱫᱟᱨᱮ ᱵᱟᱧᱪᱟᱣ ᱨᱮᱜᱮ ᱢᱟᱹᱱᱢᱤ ᱵᱟᱧᱪᱟᱣ ᱫᱚ᱾ ᱛᱟᱨᱯᱚᱨᱮ 3 ᱱᱟᱢᱵᱟᱨ ᱨᱮ ᱢᱮᱱᱟᱜ ᱟᱠᱟᱫᱟ ᱥᱨᱤᱯ ᱪᱚᱱᱫᱨᱚ ᱥᱚᱨᱮᱱ, ᱦᱚᱲ ᱦᱚᱯᱚᱱᱟᱜ ᱠᱟᱛᱷᱟ ᱛᱮ ᱤᱯᱤᱞ᱾ ᱛᱟᱨᱯᱚᱨᱮ ᱢᱮᱱᱟᱜ ᱟᱠᱟᱫᱟ ᱤᱭᱩᱱᱤᱴ 2 ᱨᱮ ᱢᱮᱱᱟᱜ ᱟᱠᱟᱫᱟ ᱡᱮ ᱥᱚᱨᱴ ᱥᱴᱳᱨᱤ, ᱢᱮᱱᱫᱚ ᱦᱩᱰᱤᱧ ᱠᱟᱹᱦᱱᱤ ᱡᱟᱦᱟᱸ ᱠᱚ ᱢᱮᱱᱟᱜ ᱟᱠᱟᱫᱟ᱾ ᱦᱩᱰᱤᱧ ᱠᱟᱹᱦᱱᱤ ᱢᱚᱫᱽᱫᱷᱮ ᱨᱮ 1 ᱨᱮ ᱢᱮᱱᱟᱜ ᱟᱠᱟᱫᱟ ᱫᱤᱡᱚᱯᱚᱫᱚ ᱦᱟᱸᱥᱫᱟᱣᱟᱜ ᱯᱚᱥᱛᱟᱣ, 2 ᱨᱮ ᱢᱮᱱᱟᱜ ᱟᱠᱟᱫᱟ ᱨᱩᱯᱱᱟᱨᱟᱭᱚᱱ ᱴᱩᱰᱩ ᱵᱤᱫᱽᱫᱟᱨᱚᱛᱱᱚ ᱫᱤᱥᱚᱢ ᱵᱷᱚᱠᱛᱟ᱾ ᱤᱱᱟᱹ ᱯᱚᱨᱮ ᱢᱮᱱᱟᱜ ᱟᱠᱟᱫᱟ ᱤᱭᱩᱱᱤᱴ 3 ᱨᱮ ᱢᱮᱱᱟᱜ ᱟᱠᱟᱫᱟ ᱯᱳᱭᱮᱴᱨᱤ᱾ ᱯᱳᱭᱮᱴᱨᱤ ᱪᱮᱫ ᱠᱚ ᱢᱮᱱᱟᱜ ᱟᱠᱟᱫᱟ? ᱥᱟᱹᱫᱷᱩ ᱨᱟᱢᱪᱟᱸᱫᱽ ᱢᱩᱨᱢᱩᱣᱟᱜ ᱰᱷᱤᱝᱠᱤ ᱚᱱᱚᱬᱦᱮ᱾ 2 ᱨᱮ ᱢᱮᱱᱟᱜ ᱟᱠᱟᱫᱟ ᱥᱟᱹᱨᱤ ᱫᱷᱚᱨᱚᱢ ᱦᱟᱸᱥᱫᱟᱣᱟᱜ ᱢᱟᱹᱱᱢᱤ ᱡᱤᱭᱚᱱ᱾ 3 ᱨᱮ ᱢᱮᱱᱟᱜ ᱟᱠᱟᱫᱟ ᱡᱤ ᱥᱤ ᱴᱩᱰᱩᱣᱟᱜ ᱪᱟᱢᱯᱟᱜᱟᱲ᱾ ᱛᱚ ᱱᱚᱣᱟ ᱦᱚᱸ ᱛᱟᱦᱮᱸ ᱠᱟᱱᱟ, ᱞᱟᱦᱟ ᱫᱷᱟᱣ ᱛᱟᱦᱮᱸ ᱠᱟᱱᱟ, ᱱᱤᱭᱟᱹ ᱫᱷᱟᱣ ᱦᱚᱸ ᱢᱮᱱᱟᱜ ᱟᱠᱟᱫ ᱜᱮᱭᱟ᱾ ᱛᱚ ᱤᱱᱟᱹ ᱯᱚᱨᱮ ᱵᱚᱱ ᱧᱮᱞ ᱮᱫᱟ ᱤᱭᱩᱱᱤᱴ 4 ᱨᱮ ᱢᱮᱱᱟᱜ ᱟᱠᱟᱫᱟ ᱡᱮ ᱴᱨᱟᱱᱥᱞᱮᱴᱮᱰ ᱯᱨᱳᱡᱽ, ᱢᱮᱱᱫᱚ ᱛᱚᱨᱡᱚᱢᱟ ᱚᱱᱚᱞ ᱠᱚ᱾ ᱦᱮᱸ, ᱛᱚᱨᱡᱚᱢᱟ ᱚᱱᱚᱞ ᱠᱚ ᱦᱩᱭᱩᱜ ᱠᱟᱱᱟ ᱠᱷᱩᱥᱵᱚᱱᱛᱚ ᱥᱤᱝ ᱜᱩᱨ ᱛᱟᱭᱚᱢ, ᱟᱨ 2 ᱨᱮ ᱢᱮᱱᱟᱜ ᱟᱠᱟᱫᱟ ᱨᱚᱵᱤᱱᱫᱨᱚᱱᱟᱛᱷ ᱴᱷᱟᱠᱩᱨᱟᱜ ᱪᱷᱩᱴᱤ, ᱟᱨ ᱴᱨᱟᱱᱥᱞᱮᱴ ᱵᱟᱭ ᱵᱟᱫᱚᱞ ᱦᱮᱢᱵᱨᱚᱢ ᱟᱨ ᱵᱩᱨᱩ ᱞᱩᱠᱩᱭ ᱢᱟᱱᱰᱤ ᱱᱚᱣᱟ ᱛᱚᱨᱡᱚᱢᱟ ᱠᱟᱫᱟᱭ᱾ ᱛᱟᱨᱯᱚᱨᱮ ᱢᱮᱱᱟᱜ ᱠᱟᱫᱟ ᱤᱭᱩᱱᱤᱴ 5 ᱨᱮ ᱢᱮᱱᱟᱜ ᱠᱟᱫᱟ ᱨᱮᱯᱤᱰ ᱨᱤᱰᱟᱨ, ᱦᱮᱸ, ᱪᱚᱴᱚᱠ ᱯᱟᱲᱦᱟᱣ ᱡᱟᱦᱟᱸ ᱠᱚ ᱢᱮᱛᱟᱜ ᱠᱟᱱᱟ᱾ ᱱᱚᱣᱟ ᱨᱮ ᱢᱤᱫ ᱨᱮ ᱢᱮᱱᱟᱜ ᱠᱟᱫᱟ ᱨᱚᱛᱚᱱ ᱪᱚᱱᱫᱨᱚ ᱴᱩᱰᱩᱣᱟᱜ ᱦᱚᱢᱚᱨ ᱦᱟᱞᱟᱝ, ᱟᱨ ᱫᱩᱭ ᱨᱮ ᱢᱮᱱᱟᱜ ᱠᱟᱫᱟ ᱵᱤᱥᱟᱠᱷᱟ ᱢᱟᱹᱡᱷᱤᱭᱟᱜ ᱯᱟᱹᱪᱨᱤ, ᱟᱨ ᱛᱤᱱ ᱨᱮ ᱢᱮᱱᱟᱜ ᱠᱟᱫᱟ ᱞᱩᱥᱟᱹᱨᱟᱢ ᱢᱩᱨᱢᱩᱣᱟᱜ ᱞᱚᱴᱟ ᱫᱟᱜ᱾ ᱱᱚᱣᱟᱴᱟᱜ ᱦᱚᱸ ᱛᱟᱦᱮᱸ ᱠᱟᱱᱟ ᱠᱤᱱᱛᱩ ᱞᱟᱦᱟ ᱢᱟᱨᱮ ᱥᱤᱞᱮᱵᱟᱥ ᱨᱮ ᱛᱟᱦᱮᱸ ᱠᱟᱱᱟ᱾ ᱛᱚ ᱤᱱᱟᱹ ᱯᱚᱨᱮ ᱢᱮᱱᱟᱜ ᱠᱟᱫᱟ ᱡᱟᱦᱟᱸ ᱫᱚ ᱤᱭᱩᱱᱤᱴ 6 ᱨᱮ ᱜᱨᱟᱢᱟᱨ ᱯᱟᱦᱴᱟ ᱨᱮ ᱯᱷᱳᱱᱮᱢᱥ ᱢᱮᱱᱟᱜ ᱠᱟᱫᱟ, ᱫᱩᱭ ᱨᱮ ᱢᱮᱱᱟᱜ ᱠᱟᱫᱟ rule of change, vowel sound and consonant sound, vowel prefix, antefix, vowel harmony, metathesis, glottal etcetera. ᱛᱟᱨᱯᱚᱨᱮ ᱛᱤᱱ ᱨᱮ ᱢᱮᱱᱟᱜ ᱠᱟᱫᱟ the change of part speech of different word᱾ ᱛᱟᱨᱯᱚᱨᱮ ᱢᱮᱱᱟᱜ ᱠᱟᱫᱟ 4 ᱱᱟᱢᱵᱟᱨ ᱰᱤᱴᱮᱞᱥ ᱯᱨᱚᱱᱟᱣᱩᱱᱥ᱾ ᱛᱟᱨᱯᱚᱨᱮ ᱤᱭᱩᱱᱤᱴ 7 ᱨᱮ ᱡᱟᱦᱟᱸ ᱢᱮᱱᱟᱜ ᱟᱠᱟᱫᱟ history of literature, division of history of Santali literature, ᱱᱚᱰᱮ ᱢᱮᱱᱟᱜ ᱟᱠᱟᱫᱟ ᱯᱨᱤ ᱢᱤᱥᱚᱱᱟᱨᱤ ᱯᱤᱨᱤᱭᱳᱰ 1838᱾ ᱛᱚ ᱱᱚᱣᱟ ᱛᱟᱦᱮᱸ ᱠᱟᱱᱟ ᱯᱳᱭᱞᱳ ᱥᱮᱢᱤᱥᱴᱟᱨ ᱨᱮᱱᱟᱜ ᱡᱟᱦᱟᱸ ᱯᱟᱲᱦᱟᱣ ᱥᱟᱛᱟᱢ ᱠᱚ, ᱚᱱᱚᱬᱦᱮ, ᱠᱟᱹᱦᱱᱤ, ᱚᱱᱚᱞ, ᱛᱟᱨᱯᱚᱨᱮ ᱛᱚᱨᱡᱚᱢᱟ ᱥᱟᱶᱦᱮᱫ, ᱛᱟᱨᱯᱚᱨᱮ ᱪᱚᱴᱚᱠ ᱯᱟᱲᱦᱟᱣ, ᱛᱟᱨᱯᱚᱨᱮ ᱜᱨᱟᱢᱟᱨ ᱮᱵᱚᱝ ᱚᱱᱟ ᱨᱮᱱᱟᱜ ᱡᱟᱦᱟᱸ ᱥᱟᱶᱦᱮᱫ ᱵᱟᱠᱷᱨᱟ, ᱱᱚᱣᱟ ᱠᱚ ᱛᱟᱦᱮᱸ ᱠᱟᱱᱟ ᱯᱷᱟᱥᱴ ᱥᱮᱢᱤᱥᱴᱟᱨ ᱨᱮ, ᱱᱚᱣᱟ ᱠᱚ ᱯᱟᱲᱦᱟᱜ ᱦᱩᱭᱩᱜᱼᱟ᱾ ᱛᱟᱨᱯᱚᱨ ᱞᱟᱛᱟᱨ ᱨᱮ ᱢᱮᱱᱟᱜ ᱟᱠᱟᱫᱟ ᱡᱮ ᱥᱟᱡᱮᱥᱴᱤᱝ ᱨᱤᱰᱤᱝ᱾ ᱛᱚ ᱥᱟᱡᱮᱥᱴᱤᱝ ᱨᱤᱰᱤᱝ ᱵᱚᱞᱛᱮ ᱱᱚᱰᱮ ᱵᱚᱱ ᱧᱮᱞ ᱫᱟᱲᱮᱭᱟᱜᱼᱟ ᱡᱮ ᱪᱮᱫ ᱪᱮᱫ ᱚᱠᱟ ᱠᱷᱚᱱᱟᱜ ᱚᱠᱟ ᱠᱷᱚᱱ ᱦᱟᱛᱟᱣ ᱟᱠᱟᱱᱟ᱾ ᱛᱚ ᱱᱚᱰᱮ ᱥᱟᱡᱮᱥᱴᱤᱝ ᱨᱤᱰᱤᱝ ᱨᱮᱵᱚᱱ ᱧᱮᱞ ᱫᱟᱲᱮᱭᱟᱜ ᱠᱟᱱᱟ ᱥᱩᱠ ᱟᱨ ᱫᱩᱠ ᱫᱚ ᱳᱞᱰ ᱥᱤᱞᱮᱵᱟᱥ, ᱢᱟᱨᱮ ᱥᱤᱞᱮᱵᱟᱥ ᱡᱟᱦᱟᱸ ᱛᱟᱦᱮᱸ ᱠᱟᱱᱟ, ᱱᱚᱣᱟ ᱫᱚ ᱠᱤᱱᱛᱩ ᱱᱟᱣᱟ, ᱦᱮᱸ, ᱥᱟᱨ ᱵᱷᱟᱴᱩᱜ ᱨᱮ ᱢᱮᱱᱟᱜ ᱟᱠᱟᱫᱟ ᱱᱚᱣᱟ ᱚᱱᱚᱞ ᱫᱚ᱾ ᱛᱟᱨᱯᱚᱨ ᱱᱚᱣᱟᱴᱟᱜ ᱦᱚᱸ ᱢᱮᱱᱟᱜᱼᱟ ᱦᱚᱢᱚᱨ ᱦᱟᱞᱟᱝ, ᱠᱤᱱᱛᱩ ᱦᱩᱭᱩᱜ ᱠᱟᱱᱟ 100 ᱠᱷᱚᱱ ᱥᱟᱸᱜᱮ ᱠᱟᱹᱦᱱᱤ ᱱᱚᱰᱮ ᱧᱟᱢᱚᱜᱼᱟ ᱱᱚᱣᱟ ᱫᱚ᱾ ᱛᱟᱨᱯᱚᱨᱮ ᱫᱤᱡᱚᱯᱚᱫᱚ ᱦᱟᱸᱥᱫᱟᱜ ᱡᱟᱦᱟᱸ ᱢᱮᱱᱟᱜ ᱯᱨᱚᱥᱛᱟᱵ ᱡᱤᱭᱚᱱ ᱛᱟᱨᱟᱥ ᱯᱩᱛᱷᱤ ᱨᱮ ᱧᱟᱢᱚᱜᱼᱟ᱾ ᱨᱩᱯᱪᱟᱸᱫᱽ, ᱱᱚᱣᱟ ᱫᱚ ᱦᱩᱭᱩᱜ ᱠᱟᱱᱟ ᱳᱞᱰ ᱥᱤᱞᱮᱵᱟᱥ ᱨᱮ ᱢᱮᱱᱟᱜ ᱟᱠᱟᱫᱟ, ᱯᱟᱸᱡᱟ ᱵᱟᱝ ᱦᱩᱭᱩᱜᱼᱟ᱾ ᱛᱟᱨᱯᱚᱨᱮ ᱱᱚᱰᱮ ᱡᱟᱦᱟᱸ ᱤᱭᱩᱱᱤᱴ 3 ᱨᱮ ᱢᱮᱱᱟᱜ ᱟᱠᱟᱫᱟ ᱚᱱᱚᱬᱦᱮ ᱨᱮ ᱰᱷᱤᱝᱠᱤ, ᱚᱱᱚᱞ ᱢᱟᱞᱟ, ᱥᱟᱹᱫᱷᱩ ᱨᱟᱢᱪᱟᱸᱫᱟᱜ ᱡᱟᱦᱟᱸ ᱚᱱᱚᱞ ᱢᱟᱞᱟ ᱢᱮᱱᱟᱜᱼᱟ, ᱚᱱᱟ ᱯᱩᱛᱷᱤ ᱨᱮ ᱢᱮᱱᱟᱜᱼᱟ᱾ ᱥᱟᱹᱨᱤᱫᱷᱚᱨᱚᱢ ᱦᱟᱸᱥᱫᱟᱜ ᱯᱟᱹᱨᱥᱤ ᱜᱟᱞᱟᱝ ᱢᱟᱞᱟ, ᱱᱚᱣᱟ ᱯᱩᱛᱷᱤ ᱠᱷᱚᱱ ᱦᱟᱛᱟᱣ ᱠᱟᱱᱟ᱾ ᱟᱨ ᱪᱟᱸᱫᱽ ᱢᱟᱞᱟ ᱚᱱᱚᱬᱦᱮ ᱯᱩᱛᱷᱤ ᱠᱷᱚᱱ ᱦᱟᱛᱟᱣ ᱠᱟᱱᱟ᱾ ᱛᱚ ᱱᱚᱰᱮ ᱡᱟᱦᱟᱸ ᱦᱮᱱᱟᱜ ᱠᱷᱩᱥᱵᱚᱱᱛᱚ ᱱᱚᱣᱟ ᱥᱤᱝ ᱦᱚᱸ ᱳᱞᱰ ᱥᱤᱞᱮᱵᱟᱥ ᱨᱮ ᱢᱮᱱᱟᱜ ᱟᱠᱟᱫᱟ, ᱢᱟᱨᱮ ᱥᱤᱞᱮᱵᱟᱥ ᱡᱟᱦᱟᱸ ᱛᱟᱦᱮᱸ ᱠᱟᱱᱟ᱾ ᱛᱚ ᱫᱚᱥᱟᱨ ᱨᱮ ᱨᱚᱵᱤᱱᱫᱨᱚᱱᱟᱛᱷ ᱴᱮᱜᱚᱨᱟᱜ ᱪᱷᱩᱴᱤ ᱡᱟᱦᱟᱸ ᱢᱮᱱᱟᱜ ᱟᱠᱟᱫᱟ, ᱚᱱᱟ ᱦᱚᱸ ᱨᱚᱵᱤᱱᱫᱨᱚᱱᱟᱛᱷᱟᱜ ᱠᱟᱹᱦᱱᱤ ᱯᱩᱛᱷᱤ ᱠᱷᱚᱱ ᱱᱚᱣᱟ ᱫᱚ ᱦᱟᱛᱟᱣ ᱟᱠᱟᱱᱟ᱾ ᱛᱚ ᱨᱚᱛᱚᱱ ᱪᱚᱱᱫᱨᱚ ᱴᱩᱰᱩᱣᱟᱜ ᱡᱟᱦᱟᱸ ᱦᱚᱢᱚᱨ ᱦᱟᱞᱟᱝ, ᱱᱚᱣᱟ ᱡᱤᱭᱚᱱ ᱜᱟᱰᱟ ᱯᱩᱛᱷᱤ ᱨᱮ ᱢᱮᱱᱟᱜ ᱟᱠᱟᱫᱟ᱾ ᱱᱚᱣᱟ ᱫᱚ ᱢᱟᱨᱮ ᱥᱤᱞᱮᱵᱟᱥ ᱨᱮ ᱢᱮᱱᱟᱜ ᱡᱟᱦᱟᱸ ᱵᱳᱭ ᱛᱟᱦᱮᱸ ᱠᱟᱱᱟ, ᱞᱩᱥᱟᱹᱨᱟᱢ ᱴᱩᱰᱩᱣᱟᱜ ᱱᱚᱣᱟ ᱦᱚᱸ ᱞᱚᱴᱟ ᱫᱟᱜ, 101 ᱠᱟᱹᱦᱱᱤ ᱯᱩᱛᱷᱤ ᱨᱮ ᱢᱮᱱᱟᱜ ᱟᱠᱟᱫᱟ᱾ ᱛᱟᱨᱯᱚᱨᱮ ᱤᱭᱩᱱᱤᱴ 6 ᱨᱮ ᱡᱟᱦᱟᱸ ᱢᱮᱱᱟᱜ ᱟᱠᱟᱫᱟ, ᱨᱮᱯᱷᱟᱨᱮᱱᱥ ᱥᱴᱟᱰᱤ, ᱪᱮᱫ ᱪᱮᱫ ᱚᱱᱚᱞ ᱯᱩᱛᱷᱤ ᱠᱚ ᱯᱟᱲᱦᱟᱜ ᱦᱩᱭᱩᱜ ᱠᱟᱫᱟ, ᱨᱚᱱᱚᱲ ᱯᱚᱱᱰᱤᱛ ᱨᱚᱜᱷᱩᱱᱟᱛᱷ ᱢᱩᱨᱢᱩ, A Santali Grammar for Beginners, Reverend P. O. Boarding ᱟᱜ, ᱟᱨ ᱱᱟᱦᱟᱜ ᱥᱟᱱᱛᱟᱲᱤ ᱨᱚᱱᱚᱲ, ᱥᱟᱫᱷᱚᱱ ᱠᱩᱢᱟᱨ ᱢᱟᱱᱰᱤᱭᱟᱜ ᱱᱚᱣᱟ ᱨᱚᱱᱚᱲ ᱯᱩᱛᱷᱤ ᱠᱚ ᱯᱟᱲᱦᱟᱜ ᱦᱩᱭᱩᱜᱼᱟ ᱨᱚᱱᱚᱲ ᱞᱟᱹᱜᱤᱫ ᱛᱮ᱾ ᱛᱟᱨᱯᱚᱨᱮ ᱡᱟᱦᱟᱸ ᱥᱟᱦᱤᱛᱛᱚ ᱞᱤᱴᱟᱨᱮᱪᱟᱨ ᱡᱟᱦᱟᱸ ᱯᱟᱲᱦᱟᱜ ᱦᱩᱭᱩᱜ ᱠᱟᱫᱟ, ᱦᱤᱥᱴᱳᱨᱤ ᱚᱯᱷ ᱥᱟᱱᱛᱟᱲᱤ ᱞᱤᱴᱟᱨᱮᱪᱟᱨ ᱨᱮ, ᱥᱟᱱᱛᱟᱲᱤ ᱥᱟᱦᱤᱛᱛᱚ ᱤᱛᱤᱦᱟᱥ ᱯᱚᱨᱤᱢᱚᱞ ᱦᱮᱢᱵᱨᱚᱢᱟᱜ ᱯᱩᱛᱷᱤ, ᱥᱟᱱᱛᱟᱞᱤ ᱵᱷᱟᱥᱟ ᱳ ᱥᱟᱦᱤᱛᱛᱚ ᱤᱛᱤᱦᱟᱥ ᱫᱷᱤᱨᱮᱱᱫᱨᱚᱱᱟᱛᱷ ᱵᱟᱥᱠᱮ, ᱛᱟᱨᱯᱚᱨᱮ ᱥᱟᱱᱛᱟᱲᱤ ᱯᱟᱹᱨᱥᱤ ᱯᱟᱸᱡᱟ ᱥᱤᱝᱨᱟᱹᱭ ᱢᱩᱨᱢᱩ᱾ ᱛᱚ ᱱᱚᱣᱟ ᱠᱚ ᱦᱩᱭᱱᱟ ᱡᱮ ᱯᱷᱟᱥᱴ ᱥᱮᱢᱤᱥᱴᱟᱨ ᱨᱮᱱᱟᱜ 11 ᱠᱚᱣᱟᱜ, ᱦᱮᱸ, ᱛᱚ 11 ᱪᱟᱱᱟᱪ ᱨᱮᱱ ᱯᱟᱹᱴᱷᱩᱣᱟᱹ ᱠᱚ ᱞᱟᱹᱜᱤᱫ ᱱᱚᱣᱟ ᱡᱟᱦᱟᱸ ᱥᱤᱞᱮᱵᱟᱥ, ᱱᱚᱣᱟ ᱱᱚᱰᱮ ᱵᱚᱱ ᱧᱮᱞ ᱠᱮᱫᱟ᱾ ᱤᱱᱟᱹ ᱯᱚᱨᱮ ᱵᱚᱱ ᱧᱮᱞᱟ ᱠᱞᱟᱥ 11 ᱨᱮᱱᱟᱜ ᱜᱮ ᱫᱚᱥᱟᱨ ᱥᱮᱢᱤᱥᱴᱟᱨ ᱨᱮ᱾ ᱫᱚᱥᱟᱨ ᱥᱮᱢᱤᱥᱴᱟᱨ ᱨᱮ ᱪᱮᱫ ᱪᱮᱫ ᱯᱩᱛᱷᱤ ᱠᱚ ᱢᱮᱱᱟᱜ ᱟᱠᱟᱫᱟ? ᱛᱚ ᱱᱚᱰᱮ ᱞᱟᱹᱭ ᱫᱚᱦᱚ ᱞᱟᱹᱠ ᱠᱟᱱᱟ ᱡᱮ ᱡᱟᱦᱟᱸ ᱯᱳᱭᱞᱳ ᱥᱮᱢᱤᱥᱴᱟᱨ ᱱᱚᱣᱟ ᱯᱟᱲᱦᱟᱜ ᱦᱩᱭᱩᱜᱼᱟ, ᱱᱚᱣᱟ ᱠᱚᱨᱮᱱᱟᱜ, ᱱᱚᱣᱟ ᱯᱟᱲᱦᱟᱣ ᱠᱟᱛᱮ ᱡᱟᱦᱟᱸ ᱯᱚᱨᱤᱠᱠᱷᱟ ᱦᱩᱭᱩᱜ ᱠᱟᱫᱟ, ᱚᱱᱟ ᱠᱚᱫᱚ ᱦᱩᱭᱩᱜ ᱠᱟᱱᱟ MCQ type ᱟᱜ ᱠᱩᱠᱞᱤ ᱠᱚ ᱛᱟᱦᱮᱱᱟ, ᱮᱵᱚᱝ ᱚᱱᱟ ᱯᱩᱨᱟᱹ ᱜᱮ 40 ᱱᱟᱢᱵᱟᱨ ᱨᱮᱱᱟᱜ ᱡᱟᱦᱟᱸ MCQ question ᱛᱟᱦᱮᱱᱟ, ᱮᱵᱚᱝ ᱚᱱᱟ ᱠᱚ MCQ question ᱜᱮ ᱮᱢ ᱦᱩᱭᱩᱜᱼᱟ, ᱡᱟᱦᱟᱸ ᱠᱩᱠᱞᱤ ᱥᱟᱠᱟᱢ ᱯᱚᱨᱤᱠᱠᱷᱟ ᱡᱟᱦᱟᱸ ᱦᱩᱭᱩᱜᱼᱟ ᱯᱷᱟᱥᱴ ᱥᱮᱢᱤᱥᱴᱟᱨ ᱨᱮᱱᱟᱜ᱾ ᱟᱨ ᱚᱱᱟ ᱨᱮᱦᱚᱸ ᱠᱤᱱᱛᱩ ᱡᱷᱚᱛᱚ ᱥᱮᱢᱤᱥᱴᱟᱨ ᱨᱮᱜᱮ ᱯᱟᱥ ᱞᱟᱹᱠᱛᱤ ᱠᱟᱱᱟ᱾ ᱦᱮᱸ, ᱯᱟᱥ ᱱᱟᱢᱵᱟᱨ ᱫᱚ ᱧᱟᱢ ᱦᱩᱭᱩᱜᱼᱟ, ᱛᱤᱱᱟᱹᱜ ᱯᱟᱥ ᱱᱟᱢᱵᱟᱨ ᱛᱟᱦᱮᱱᱟ ᱚᱱᱟ ᱫᱚ ᱯᱚᱨᱮᱛᱮ ᱵᱟᱰᱟᱭ ᱦᱚᱪᱚ ᱯᱮ ᱦᱩᱭᱩᱜᱼᱟ᱾ ᱛᱟᱨᱯᱚᱨ ᱦᱩᱭᱱᱟ, ᱱᱚᱣᱟ ᱫᱚ ᱦᱩᱭᱩᱜ ᱠᱟᱱᱟ, ᱛᱚ ᱫᱚᱥᱟᱨ ᱥᱮᱢᱤᱥᱴᱟᱨ ᱨᱮᱵᱚᱱ ᱧᱮᱞᱟ ᱡᱮ ᱫᱚᱥᱟᱨ ᱥᱮᱢᱤᱥᱴᱟᱨ ᱪᱮᱫ ᱞᱮᱠᱟ ᱠᱟᱱᱟ᱾ ᱚᱸᱰᱮ ᱠᱷᱚᱱ ᱚᱱᱠᱟ ᱢᱮᱱᱟᱜ ᱟᱠᱟᱫᱟ, ᱤᱭᱩᱱᱤᱴ 1 ᱨᱮ ᱯᱨᱳᱡᱽ ᱢᱮᱱᱟᱜ ᱟᱠᱟᱫᱟ, ᱪᱮᱫ ᱢᱮᱱᱟᱜ ᱟᱠᱟᱫᱟ, ᱟᱨ ᱱᱤᱛᱭᱟᱱᱚᱱᱫᱚ ᱦᱮᱢᱵᱨᱚᱢᱟᱜ ᱢᱟᱜᱽᱥᱟᱞᱮ, ᱱᱚᱣᱟ ᱦᱚᱸ ᱠᱤᱱᱛᱩ ᱳᱞᱰ ᱥᱤᱞᱮᱵᱟᱥ ᱥᱮ ᱢᱟᱨᱮ ᱥᱤᱞᱮᱵᱟᱥ ᱨᱮ ᱧᱟᱢᱚᱜᱼᱟ᱾ ᱫᱚᱥᱟᱨ ᱨᱮ ᱢᱮᱱᱟᱜ ᱟᱠᱟᱫᱟ ᱠᱚᱞᱮᱱᱫᱨᱚᱱᱟᱛᱷ ᱢᱟᱱᱰᱤᱭᱟᱜ ᱦᱚᱲ ᱦᱚᱯᱚᱱᱟᱜ ᱮᱱᱮᱡ ᱥᱮᱨᱮᱧ ᱟᱨ ᱥᱚᱢᱟᱡᱽ ᱨᱮ ᱚᱱᱟ ᱨᱮᱭᱟᱜ ᱮᱱᱮᱢ᱾ ᱱᱚᱣᱟ ᱫᱚ ᱠᱤᱱᱛᱩ ᱧᱮᱞᱟᱵᱚᱱ ᱯᱚᱨᱮ ᱥᱟᱡᱮᱥᱴᱤᱵᱷ ᱨᱤᱰᱤᱝ ᱨᱮ ᱪᱮᱫ ᱢᱮᱱᱟᱜ ᱟᱠᱟᱫᱟ᱾ ᱤᱭᱩᱱᱤᱴ 2 ᱨᱮ ᱢᱮᱱᱟᱜ ᱟᱠᱟᱫᱟ ᱥᱴᱳᱨᱤ, ᱨᱩᱯᱪᱟᱸᱫᱽ ᱦᱮᱢᱵᱨᱚᱢᱟᱜ ᱩᱱᱩᱨᱩᱢ᱾ ᱫᱚᱥᱟᱨ ᱨᱮ ᱢᱮᱱᱟᱜ ᱟᱠᱟᱫᱟ ᱥᱟᱢᱪᱚᱨᱚᱱ ᱦᱮᱢᱵᱨᱚᱢᱟᱜ ᱵᱚᱭᱦᱟ ᱢᱟᱭᱟ᱾ ᱛᱤᱱ ᱨᱮ ᱢᱮᱱᱟᱜ ᱟᱠᱟᱫᱟ ᱡᱚᱜᱚᱱᱱᱟᱛᱷ ᱢᱩᱨᱢᱩᱣᱟᱜ ᱠᱟᱹᱢᱤ ᱡᱟᱹᱱᱤ ᱠᱩᱲᱟᱹᱭ᱾ ᱛᱟᱨᱯᱚᱨᱮ ᱤᱭᱩᱱᱤᱴ 3 ᱨᱮ ᱢᱮᱱᱟᱜ ᱟᱠᱟᱫᱟ ᱯᱳᱭᱮᱴᱨᱤ, ᱯᱚᱱᱰᱤᱛ ᱨᱚᱜᱷᱩᱱᱟᱛᱷ ᱢᱩᱨᱢᱩᱣᱟᱜ ᱫᱷᱚᱨᱚᱢ ᱚᱣᱟᱝ ᱟᱨ ᱫᱷᱟᱹᱨᱛᱤ ᱥᱤᱨᱤᱡᱽ ᱠᱮᱫ ᱨᱮᱭᱟᱜ᱾ 2 ᱨᱮ ᱢᱮᱱᱟᱜ ᱟᱠᱟᱫᱟ ᱥᱤᱨᱚᱱ ᱢᱩᱨᱢᱩᱣᱟᱜ ᱢᱚᱱᱴᱤᱝ᱾ ᱛᱟᱨᱯᱚᱨᱮ 3 ᱨᱮ ᱢᱮᱱᱟᱜ ᱟᱠᱟᱫᱟ ᱠᱷᱮᱨᱣᱟᱞ ᱥᱚᱨᱮᱱᱟᱜ ᱵᱟᱹᱜᱤ ᱠᱟᱛᱮ ᱚᱠᱟᱢ ᱪᱟᱞᱟᱜ᱾ ᱛᱟᱨᱯᱚᱨᱮ ᱱᱚᱰᱮ ᱵᱚᱱ ᱧᱮᱞ ᱫᱟᱲᱮᱭᱟᱜᱼᱟ ᱤᱭᱩᱱᱤᱴ 4 ᱨᱮ ᱴᱨᱟᱱᱥᱞᱮᱴ ᱯᱨᱳᱡᱽ, ᱡᱟᱦᱟᱸ ᱫᱚ ᱦᱩᱭᱩᱜ ᱠᱟᱱᱟ ᱛᱚᱨᱡᱚᱢᱟ ᱚᱱᱚᱞ ᱠᱚ, ᱥᱤᱦᱤᱨ ᱞᱩᱫᱷᱤᱭᱟᱱᱵᱷᱤ, ᱠᱟᱹᱨᱤᱜᱚᱞ, ᱢᱟᱨᱥᱟᱞ ᱦᱮᱢᱵᱨᱚᱢᱮ ᱛᱚᱨᱡᱚᱢᱟ ᱟᱠᱟᱫᱟ᱾ ᱛᱟᱨᱯᱚᱨ 2 ᱨᱮ ᱨᱚᱵᱤᱱᱫᱨᱚᱱᱟᱛᱷ ᱴᱷᱟᱹᱠᱩᱨᱟᱜ ᱟᱯᱮ ᱠᱚᱣᱟᱜ ᱨᱟᱹᱥᱠᱟᱹ ᱨᱮ, ᱥᱟᱨᱚᱫᱟ ᱯᱨᱚᱥᱟᱫᱽ ᱠᱤᱥᱠᱩ ᱛᱚᱨᱡᱚᱢᱟ ᱟᱠᱟᱫᱟ᱾ ᱤᱭᱩᱱᱤᱴ 5 ᱨᱮ ᱢᱮᱱᱟᱜ ᱟᱠᱟᱫᱟ ᱨᱮᱯᱤᱰ ᱨᱤᱰᱟᱨ, ᱢᱮᱱᱫᱚ ᱪᱚᱴᱚᱠ ᱯᱟᱲᱦᱟᱣ, ᱥᱟᱨᱚᱫᱟ ᱯᱨᱚᱥᱟᱫᱽ ᱠᱤᱥᱠᱩᱣᱟᱜ ᱪᱟᱭᱟ᱾ ᱟᱨ 2 ᱨᱮ ᱢᱮᱱᱟᱜ ᱟᱠᱟᱫᱟ ᱢᱟᱱᱤᱠ ᱪᱚᱱᱫᱨᱚ ᱦᱟᱸᱥᱫᱟᱣᱟᱜ ᱠᱟᱨᱟᱢ ᱰᱟᱹᱨ᱾ ᱤᱱᱟᱹ ᱯᱚᱨᱮ ᱢᱮᱱᱟᱜ ᱟᱠᱟᱫᱟ ᱤᱭᱩᱱᱤᱴ 6 ᱨᱮ grammar, kind of verb, tense R kind of sentence. Unit 7 ᱨᱮ ᱢᱮᱱᱟᱜ ᱟᱠᱟᱫᱟ history of literature, division of history Santali literature, ᱡᱟᱦᱟᱸ ᱫᱚ ᱢᱮᱱᱟᱜ ᱟᱠᱟᱫᱟ ᱢᱤᱥᱚᱱᱟᱨᱤ ᱯᱤᱨᱤᱭᱳᱰ 1838 ᱠᱷᱚᱱ 1945 ᱫᱷᱟᱹᱨᱤᱡ, ᱡᱟᱦᱟᱸ ᱢᱤᱫᱴᱟᱝ ᱯᱤᱨᱤᱭᱳᱰ ᱥᱮ ᱡᱟᱦᱟᱸ ᱦᱟᱹᱴᱤᱧ ᱠᱟᱱᱟ, ᱟᱫᱚ ᱚᱱᱟ ᱤᱫᱤ ᱠᱟᱛᱮᱫ ᱯᱟᱲᱦᱟᱜ ᱦᱩᱭᱩᱜ ᱠᱟᱱᱟ᱾ ᱛᱟᱨᱯᱚᱨ ᱚᱸᱰᱮ ᱛᱟᱦᱮᱱ ᱠᱟᱱᱟ ᱡᱮ ᱱᱳᱴ ᱨᱮ ᱪᱮᱫ ᱠᱟᱱᱟ, 20 hours reserved for remedial class, tutorial and home assignment. ᱛᱚ ᱢᱩᱪᱟᱹᱫ ᱨᱮ ᱡᱟᱦᱟᱸ ᱚᱸᱰᱮ ᱵᱚᱱ ᱧᱮᱞ ᱮᱫᱟ ᱨᱤᱰᱤᱝ ᱥᱟᱡᱮᱥᱴ ᱨᱮ, ᱡᱮ ᱱᱚᱰᱮ ᱵᱚᱱ ᱧᱮᱞ ᱮᱫᱟ ᱡᱮ ᱱᱚᱣᱟ ᱫᱚ ᱳᱞᱰ ᱥᱤᱞᱮᱵᱟᱥ ᱨᱮ ᱢᱮᱱᱟᱜ ᱟᱠᱟᱫᱟ ᱢᱟᱜᱽᱥᱟᱞᱮ, ᱛᱟᱨᱯᱚᱨ ᱚᱸᱰᱮ ᱠᱟᱫᱟ ᱚᱱᱚᱞ ᱵᱤᱸᱰᱟᱹ, ᱚᱱᱟ ᱯᱩᱛᱷᱤ ᱠᱷᱚᱱ ᱦᱟᱛᱟᱣ ᱦᱩᱭᱩᱜᱼᱟ ᱱᱚᱣᱟ ᱡᱟᱦᱟᱸ ᱦᱚᱲ ᱦᱚᱯᱚᱱ ᱮᱱᱮᱡ ᱥᱮᱨᱮᱧ ᱟᱨ ᱥᱚᱢᱟᱡᱽ ᱨᱮᱭᱟᱜ ᱮᱱᱮᱢ᱾ ᱳᱞᱰ ᱥᱤᱞᱮᱵᱟᱥ ᱨᱮ ᱢᱮᱱᱟᱜ ᱟᱠᱟᱫᱟ ᱨᱩᱯᱪᱟᱸᱫᱽ ᱦᱮᱢᱵᱨᱚᱢᱟᱜ ᱡᱟᱦᱟᱸ ᱩᱱᱩᱨᱩᱢ ᱵᱚᱭᱦᱟ ᱢᱟᱭᱟ 101 ᱠᱟᱹᱦᱱᱤ ᱨᱮ ᱢᱮᱱᱟᱜ ᱟᱠᱟᱫᱟ᱾ ᱛᱚ ᱠᱟᱹᱢᱤ ᱡᱟᱹᱱᱤ ᱠᱩᱲᱟᱹᱭ ᱡᱤᱭᱚᱱ ᱜᱟᱰᱟ ᱯᱩᱛᱷᱤ ᱨᱮ ᱢᱮᱱᱟᱜ ᱟᱠᱟᱫᱟ᱾ ᱛᱚ ᱫᱚ ᱦᱤᱛᱟᱹᱞ ᱨᱮ ᱢᱮᱱᱟᱜ ᱟᱠᱟᱫᱟ, ᱢᱩᱴᱷᱤᱱ ᱫᱟᱜ ᱵᱟᱦᱟ ᱨᱮ ᱢᱮᱱᱟᱜ ᱟᱠᱟᱫᱟ, ᱵᱟᱹᱜᱤ ᱠᱟᱛᱮ ᱚᱠᱟᱢ ᱪᱟᱞᱟᱜ, ᱚᱱᱟ ᱫᱚ ᱠᱷᱮᱨᱣᱟᱞ ᱟᱲᱟᱝ ᱠᱷᱮᱨᱣᱟᱞ ᱥᱚᱨᱮᱱᱟᱜ ᱯᱩᱛᱷᱤ ᱢᱮᱱᱟᱜ ᱟᱠᱟᱫᱟ᱾ ᱛᱟᱨᱯᱚᱨᱮ ᱚᱱᱟ ᱠᱟᱹᱨᱤᱜᱚᱞ ᱫᱚ ᱦᱩᱭᱩᱜ ᱠᱟᱱᱟ ᱤᱯᱤᱞ, ᱚᱢᱨᱤᱛ ᱦᱟᱸᱥᱫᱟ ᱡᱟᱦᱟᱸ ᱯᱩᱛᱷᱤ, ᱚᱱᱟ ᱠᱷᱚᱱ ᱦᱟᱛᱟᱣ ᱠᱟᱱᱟ᱾ ᱚᱱᱟ ᱫᱚ ᱳᱞᱰ ᱥᱤᱞᱮᱵᱟᱥ ᱨᱮ ᱢᱮᱱᱟᱜ ᱟᱠᱟᱫᱟ᱾ ᱛᱟᱨᱯᱚᱨᱮ ᱪᱟᱭᱟ ᱢᱮᱱᱟᱜ ᱟᱠᱟᱫᱟ, ᱪᱟᱭᱟ ᱠᱟᱹᱦᱱᱤ ᱫᱚ 101 ᱠᱟᱹᱦᱱᱤ ᱨᱮ ᱢᱮᱱᱟᱜ ᱟᱠᱟᱫᱟ, ᱠᱟᱨᱟᱢ ᱰᱟᱹᱨ ᱫᱚ ᱳᱞᱰ ᱥᱤᱞᱮᱵᱟᱥ ᱨᱮᱱᱟᱜ ᱠᱟᱱᱟ᱾ ᱛᱚ ᱨᱚᱱᱚᱲ ᱠᱚᱫᱚ, ᱨᱚᱱᱚᱲ ᱥᱮ ᱪᱮᱫ ᱪᱮᱫ ᱵᱳᱭ ᱯᱟᱲᱦᱟᱣ ᱦᱩᱭᱩᱜ ᱠᱟᱱᱟ, ᱯᱩᱱᱰᱤᱛ ᱨᱚᱱᱚᱲ, ᱛᱚ ᱚᱱᱟ ᱵᱳᱭ ᱠᱚᱜᱮ ᱞᱟᱦᱟ ᱫᱚ ᱡᱟᱦᱟᱸ ᱛᱟᱦᱮᱸ ᱠᱟᱱᱟ ᱚᱱᱟ ᱵᱳᱭ ᱠᱚᱜᱮ᱾ ᱟᱨ ᱱᱚᱰᱮ ᱦᱚᱸ ᱚᱱᱟ ᱠᱚᱜᱮ ᱢᱮᱱᱟᱜ ᱟᱠᱟᱫᱟ ᱢᱚᱴᱟᱢᱩᱴᱤ᱾ ᱛᱟᱨᱯᱚᱨᱮ ᱡᱟᱦᱟᱸ ᱢᱩᱪᱟᱹᱫ ᱨᱮ ᱡᱟᱦᱟᱸ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ ᱠᱳᱨᱥ ᱠᱳᱰ ᱯᱨᱚᱡᱮᱠᱴ ᱯᱷᱩᱞ ᱢᱟᱨᱠᱥ 20 ᱡᱟᱦᱟᱸ ᱛᱟᱦᱮᱱᱟ, ᱥᱟᱵᱡᱮᱠᱴ ᱴᱚᱯᱤᱠ ᱪᱮᱫ ᱪᱮᱫ ᱢᱮᱱᱟᱜ ᱟᱠᱟᱫᱟ, ᱥᱚᱦᱨᱟᱭ ᱯᱚᱨᱚᱵᱽ ᱟᱠᱷᱲᱟ, ᱥᱚᱦᱨᱟᱭ ᱯᱚᱨᱚᱵᱽ ᱟᱠᱷᱲᱟ, ᱵᱟᱦᱟ ᱵᱚᱸᱜᱟ, ᱵᱷᱟᱸᱰᱟᱱ ᱟᱠᱷᱲᱟ, ᱨᱩᱞ ᱚᱯᱷ ᱥᱟᱱᱛᱟᱞ ᱡᱟᱡᱽᱢᱮᱱᱴ, ᱵᱤᱪᱟᱹᱨ ᱵᱮᱵᱚᱥᱛᱷᱟ ᱡᱟᱦᱟᱸ᱾ ᱛᱚ ᱱᱚᱣᱟ ᱛᱟᱦᱮᱸ ᱠᱟᱱᱟ᱾ ᱛᱚ ᱱᱚᱣᱟ ᱨᱮᱱᱟᱜ ᱥᱟᱡᱮᱥᱴᱤᱝ ᱨᱤᱧ ᱪᱮᱫ ᱪᱮᱫ ᱯᱩᱛᱷᱤ ᱠᱚ ᱯᱟᱲᱦᱟᱜ ᱦᱩᱭᱩᱜᱼᱟ ᱵᱟᱝ, ᱚᱱᱟ ᱠᱷᱚᱱᱟᱜ ᱚᱞ ᱦᱩᱭᱩᱜᱼᱟ᱾ ᱡᱮ ᱱᱚᱰᱮ ᱢᱮᱱᱟᱜ ᱨᱟᱢᱮᱥᱣᱚᱨ ᱢᱩᱨᱢᱩᱣᱟᱜ ᱨᱮᱱᱟᱜ ᱡᱟᱦᱮᱨ ᱵᱚᱸᱜᱟ ᱥᱟᱱᱛᱟᱲ ᱠᱚ, 2 ᱨᱮ ᱢᱮᱱᱟᱜ ᱟᱠᱟᱫᱟ ᱮᱥᱮᱠᱟᱜ ᱡᱟᱦᱟᱸ ᱵᱳᱭ ᱢᱮᱱᱟᱜᱼᱟ ᱠᱷᱮᱨᱣᱟᱞ ᱜᱷᱟᱨᱚᱸᱡᱽ ᱟᱹᱱ ᱟᱹᱨᱤ, ᱛᱟᱨᱯᱚᱨᱮ ᱥᱚᱱᱚᱛ ᱦᱟᱸᱥᱫᱟᱣᱟᱜ ᱢᱮᱱᱟᱜ ᱟᱠᱟᱫᱟ ᱦᱚᱲ ᱨᱚᱲ ᱟᱨ ᱥᱟᱶᱦᱮᱫ ᱨᱮᱭᱟᱜ ᱱᱟᱜᱟᱢ, ᱟᱨ ᱯᱩᱱ ᱨᱮ ᱢᱮᱱᱟᱜ ᱟᱠᱟᱫᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱛᱚ ᱛᱮᱦᱮᱧ ᱱᱚᱜᱼᱚᱭ ᱱᱚᱰᱮ ᱵᱚᱱ, ᱛᱮᱦᱮᱧ ᱵᱚᱱ ᱜᱟᱞᱢᱟᱨᱟᱣ ᱠᱮᱫᱟ, ᱵᱚᱱ ᱧᱮᱞ ᱠᱮᱫᱟ ᱡᱮ 11 ᱨᱮᱱᱟᱜ 11 ᱪᱟᱱᱟᱪ ᱨᱮᱱᱟᱜ ᱡᱟᱦᱟᱸ ᱥᱟᱱᱛᱟᱞᱤ ᱥᱟᱵᱡᱮᱠᱴ ᱥᱮᱢᱤᱥᱴᱟᱨ ᱵᱷᱤᱛᱛᱤᱠ ᱛᱮ ᱥᱮᱢᱤᱥᱴᱟᱨ 1 ᱮᱵᱚᱝ ᱥᱮᱢᱤᱥᱴᱟᱨ 2 ᱵᱟᱱᱟᱨ ᱜᱮᱵᱚᱱ ᱧᱮᱞ ᱠᱮᱫᱟ ᱪᱮᱫ ᱪᱮᱫ ᱯᱟᱲᱦᱟᱜ ᱥᱟᱛᱟᱢ ᱠᱚ ᱢᱮᱱᱟᱜ ᱟᱠᱟᱫᱟ ᱟᱨ ᱚᱱᱟ ᱞᱮᱠᱟᱛᱮ ᱯᱟᱲᱦᱟᱜ ᱦᱩᱭᱩᱜ ᱛᱟᱯᱮᱭᱟ᱾ ᱢᱟ ᱮᱱᱠᱷᱟᱱ ᱱᱚᱣᱟ ᱠᱚ ᱧᱮᱞ ᱛᱟᱵᱚᱱ ᱯᱮ ᱟᱨ ᱡᱚᱛᱚ ᱥᱚᱢᱵᱷᱚᱵ ᱫᱚ ᱡᱟᱦᱟᱸ ᱛᱤᱱᱟᱹᱜ ᱥᱟᱱᱛᱟᱲᱤ ᱢᱤᱰᱤᱭᱟᱢ ᱥᱠᱩᱞ ᱢᱮᱱᱟᱜ ᱟᱠᱟᱫᱟ, ᱡᱮ ᱡᱟᱦᱟᱸ ᱯᱷᱟᱥᱴ ᱞᱮᱝᱜᱩᱭᱮᱡᱽ ᱞᱮᱠᱟᱛᱮ ᱢᱮᱱᱟᱜ ᱟᱠᱟᱫᱟ ᱥᱟᱱᱛᱟᱲᱤ, ᱚᱱᱟ ᱠᱚ ᱨᱮᱱ ᱯᱟᱹᱴᱷᱩᱣᱟᱹ ᱠᱚ ᱱᱚᱣᱟ ᱠᱚ ᱥᱤᱞᱮᱵᱟᱥ ᱧᱮᱞ ᱛᱟᱵᱚᱱ ᱯᱮ ᱟᱨ ᱚᱱᱟ ᱞᱮᱠᱟᱛᱮ ᱯᱟᱲᱦᱟᱜ ᱮᱛᱚᱦᱚᱵ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱤᱱᱟᱹ ᱯᱚᱨᱮ ᱡᱟᱦᱟᱸ 12 ᱨᱮᱱᱟᱜ ᱢᱮᱱᱟᱜ ᱟᱠᱟᱫᱟ, ᱚᱱᱟ ᱥᱤᱞᱮᱵᱟᱥ ᱵᱚᱱ ᱜᱟᱞᱢᱟᱨᱟᱣᱟ ᱛᱟᱭᱚᱢ ᱫᱟᱨᱟᱢ ᱵᱷᱤᱰᱤᱭᱳ ᱨᱮ᱾